ᱢᱮᱱᱠᱷᱟᱱ ᱡᱷᱟᱲᱠᱷᱚᱸᱰ ᱨᱮᱱᱟᱜ ᱢᱤᱫᱴᱮᱱ ᱯᱨᱚᱫᱮᱥ ᱡᱟᱦᱟᱸ ᱫᱚ ᱥᱟᱱᱛᱟᱲ ᱯᱟᱨᱜᱟᱱᱟ, ᱚᱸᱰᱮ ᱦᱟᱸᱜ ᱱᱤᱛᱚᱜ ᱥᱟᱱᱛᱟᱲ ᱠᱚᱠᱚ ᱵᱤᱨᱳᱫᱷ ᱫᱟ᱾ ᱠᱷᱟᱹᱞᱤ ᱚᱸᱰᱮ ᱥᱩᱢᱩᱝ ᱫᱚ ᱵᱟᱝ, ᱱᱤᱭᱟᱹ ᱠᱚᱭᱮᱠ ᱫᱤᱱ ᱨᱮ ᱟᱵᱟᱨ ᱧᱮᱞ ᱮᱱᱟ ᱟᱥᱟᱢ ᱨᱮᱦᱚᱸ ᱚᱱᱟ ᱡᱟᱦᱟᱸ ᱚᱞᱪᱤᱠᱤ ᱠᱚ ᱪᱟᱹᱞᱩ ᱞᱮᱫ, ᱚᱱᱟ ᱠᱤᱱᱛᱩ ᱦᱟᱭ ᱠᱳᱨᱴ ᱨᱮᱠᱚ ᱤᱫᱤ ᱠᱟᱫᱟ ᱥᱮᱠᱚ ᱠᱮᱥ ᱠᱟᱫᱟ᱾ ᱱᱚᱜᱼᱚᱭ ᱡᱮ ᱟᱵᱚ ᱥᱟᱱᱛᱟᱲ ᱦᱩᱭ ᱠᱟᱛᱮ ᱥᱟᱱᱛᱟᱞᱤ ᱯᱟᱹᱨᱥᱤ ᱨᱮᱱᱟᱜ ᱡᱟᱦᱟᱸ ᱞᱤᱯᱤ, ᱱᱚᱜᱼᱚᱭ ᱱᱤᱭᱟᱹ ᱵᱚᱱ ᱵᱤᱨᱩᱫᱷ ᱫᱟ ᱥᱮ ᱚᱱᱟ ᱵᱤᱨᱩᱫᱷ ᱨᱮᱵᱚᱱ ᱠᱮᱥ ᱫᱟ ᱥᱮ ᱵᱚᱱ ᱟᱱᱫᱳᱞᱚᱱ ᱫᱟ, ᱱᱚᱜᱼᱚᱭ ᱱᱤᱭᱟᱹ ᱪᱮᱫ ᱞᱮᱠᱟ ᱢᱮᱫ ᱛᱮᱢ ᱧᱮᱞ ᱫᱟ? ᱢᱟᱱᱮ ᱵᱨᱤᱴᱤᱥ ᱡᱟᱦᱟᱸᱭ ᱠᱚ ᱛᱟᱦᱮᱸ ᱠᱟᱱᱟ, ᱥᱟᱛᱮ ᱦᱩᱭᱩᱜ ᱠᱟᱱᱟ ᱟᱵᱚᱨᱮᱱ ᱥᱟᱱᱛᱟᱲ ᱨᱮᱱ ᱢᱮᱠᱥᱤᱢᱟᱢ ᱢᱟᱱᱮ ᱠᱩᱲᱤ ᱦᱚᱯᱚᱱ ᱪᱮᱛᱟᱱ ᱱᱟᱦᱟᱪᱟᱨ ᱠᱚ ᱠᱚᱨᱟᱣ ᱞᱮᱫᱟ, ᱢᱟᱱᱮ ᱡᱟ ᱥᱚᱡᱟ ᱠᱟᱛᱷᱟ ᱠᱚ ᱡᱟᱠᱮ ᱵᱚᱞᱮ ᱠᱚ, ᱢᱟᱱᱮ ᱪᱮᱫ ᱠᱚ ᱢᱮᱱᱟ, ᱫᱷᱚᱨᱥᱚᱱ ᱵᱟ ᱨᱮᱯ ᱠᱚ ᱠᱚᱨᱟᱣ ᱞᱮᱫ ᱠᱚᱣᱟ ᱡᱟᱦᱟᱸ ᱜᱮ ᱟᱨᱠᱤ᱾ ᱛᱚ ᱩᱱᱠᱩ ᱨᱮᱱ ᱠᱤᱪᱷᱩ ᱜᱤᱫᱽᱨᱟᱹ ᱢᱚᱴᱟᱢᱩᱴᱤ ᱱᱤᱛᱚᱜ ᱫᱚ ᱦᱩᱭᱩᱜ ᱠᱟᱱᱟ ᱠᱚ ᱡᱚᱱᱢᱚ ᱠᱟᱛᱮ ᱢᱮᱱᱟᱜ ᱠᱚᱣᱟ, ᱩᱱᱠᱩ ᱵᱚᱝᱥᱚ ᱨᱮᱠᱚ ᱵᱟᱹᱲᱛᱤ ᱠᱟᱱᱟ᱾ ᱟᱫᱚ ᱱᱩᱠᱩ ᱫᱚ ᱟᱵᱚᱨᱮᱱ ᱥᱟᱱᱛᱟᱲ ᱠᱟᱛᱷᱟ ᱞᱟᱹᱭ ᱨᱮᱱᱟᱜ ᱡᱟᱭᱜᱟ ᱫᱚ ᱵᱟᱝ ᱠᱟᱱᱟ, ᱡᱮ ᱟᱵᱚᱨᱮᱱ ᱥᱟᱱᱛᱟᱲ ᱢᱤᱫ ᱫᱤᱠᱮ ᱢᱮᱱᱟᱜ ᱠᱚᱣᱟ ᱚᱞᱪᱤᱠᱤ ᱠᱚ ᱠᱷᱚᱭ ᱠᱟᱱᱟ, ᱟᱨ ᱢᱤᱫ ᱫᱤᱠᱮ ᱦᱩᱭᱩᱜ ᱠᱟᱱᱟ ᱵᱷᱟᱴᱤᱠᱟᱱ ᱠᱷᱚᱱ ᱡᱟᱦᱟᱸᱭ ᱠᱚ ᱦᱮᱡ ᱞᱮᱱᱟ, ᱦᱮᱸ, ᱵᱷᱟᱴᱤᱠᱟᱱ ᱠᱳᱢᱯᱟᱱᱤ ᱡᱟᱦᱟᱸᱭ ᱠᱚ ᱦᱮᱡ ᱞᱮᱱᱟ, ᱩᱱᱠᱩ ᱠᱤᱪᱷᱩ ᱜᱤᱫᱽᱨᱟᱹ ᱠᱚ ᱫᱚᱦᱚ ᱦᱚᱴᱚ ᱟᱠᱟᱫ ᱠᱚᱣᱟ, ᱩᱱᱠᱩ ᱨᱮᱱ ᱜᱩᱥᱴᱤ ᱠᱚ ᱵᱟᱹᱲᱛᱤ ᱠᱟᱱᱟ, ᱩᱱᱠᱩ ᱫᱚ ᱟᱵᱚᱨᱮᱱ ᱫᱚ ᱵᱟᱝ ᱠᱟᱱᱟ ᱠᱚ᱾ ᱥᱟᱦᱮᱵ ᱠᱚᱨᱮᱱ ᱠᱤᱪᱷᱩ ᱢᱮᱱᱟᱜ ᱠᱚᱣᱟ, ᱩᱱᱠᱩ ᱛᱮᱦᱮᱧ ᱵᱤᱨᱳᱫᱷᱤᱛᱟ ᱠᱚ ᱠᱷᱚᱭ ᱠᱟᱱᱟ᱾ ᱢᱩᱥᱞᱟᱹ ᱫᱷᱚᱨᱚᱢ ᱨᱮᱠᱚ ᱪᱟᱞᱟᱣ ᱠᱟᱱᱟ ᱥᱮ ᱢᱩᱥᱞᱟᱹ ᱴᱷᱮᱱ ᱠᱚ ᱡᱟᱶᱟᱭ ᱠᱟᱱ ᱛᱟᱠᱚᱣᱟ᱾ ᱡᱟᱶᱟᱭᱮᱱ ᱠᱷᱟᱡ ᱪᱤᱠᱟᱹᱭᱮᱱᱟ, ᱚᱸᱰᱮ ᱦᱟᱸᱜ ᱧᱮᱞ ᱠᱟᱱᱟ ᱡᱮ ᱤᱞᱮᱠᱥᱚᱱ ᱨᱮᱱᱟᱜ ᱡᱟᱦᱟᱸ ᱟᱵᱚ ᱵᱷᱳᱴ ᱨᱮᱵᱚᱱ ᱛᱤᱸᱜᱩ ᱨᱮᱱᱟᱜ ᱟᱹᱭᱫᱟᱹᱨ ᱵᱚᱱ ᱧᱟᱢ, ᱚᱱᱟ ᱨᱮᱱᱟᱜ ᱱᱩᱠᱩ ᱦᱟᱸᱜ ᱢᱩᱥᱞᱟᱹ ᱦᱟᱸᱜ ᱠᱤᱱᱛᱩ ᱯᱨᱚᱯᱷᱤᱴ ᱡᱟᱹᱥᱛᱤ ᱠᱚ ᱦᱟᱛᱟᱣ ᱮᱫᱟ᱾ ᱡᱮ ᱦᱚᱸᱜᱼᱚᱭ ᱡᱮ ᱟᱵᱚᱨᱮᱱ ᱦᱚᱲ ᱥᱮ ᱥᱟᱱᱛᱟᱲ ᱠᱚ ᱧᱩᱛᱩᱢᱚᱜ ᱠᱟᱱ ᱥᱮ ᱮᱥᱴᱤ ᱨᱤᱡᱟᱨᱵᱷᱮᱥᱚᱱ ᱦᱟᱛᱟᱣ ᱠᱟᱛᱮ ᱩᱱᱠᱩ ᱦᱟᱸᱜ ᱢᱩᱥᱞᱟᱹ ᱢᱤᱫᱴᱮᱱ ᱵᱮᱱᱤᱯᱷᱤᱴ ᱠᱚ ᱮᱢᱟ ᱠᱚ ᱠᱟᱱ, ᱱᱚᱜᱼᱚ ᱱᱚᱝᱠᱟᱱ ᱦᱚᱲ ᱫᱚ ᱢᱟᱱᱮ ᱪᱮᱫ ᱞᱮᱠᱟ ᱢᱮᱫ ᱛᱮᱢ ᱧᱮᱞ ᱠᱚᱣᱟ? ᱱᱩᱠᱩ ᱠᱤ ᱟᱵᱚ ᱱᱚᱜᱼᱚᱭ ᱮᱥᱴᱤ ᱨᱮᱱᱟᱜ, ᱮᱥᱴᱤ ᱠᱳᱴᱟ ᱨᱮᱱᱟᱜ ᱢᱤᱫᱴᱮᱱ ᱫᱩᱨᱩᱯᱚᱭᱳᱜᱽ ᱵᱟᱠᱚ ᱠᱚᱨᱟᱣ ᱮᱫᱟ? Welcome back to Santhali Thought. ᱱᱤᱛᱚᱜ ᱵᱚᱱ ᱧᱮᱞ ᱮᱫᱟ ᱟᱵᱚ ᱳᱭᱮᱥᱴ ᱵᱮᱝᱜᱚᱞ ᱨᱮ ᱵᱤᱥᱮᱥ ᱠᱟᱭᱛᱮᱧ ᱞᱟᱹᱭ ᱞᱮᱠᱷᱟᱡ, ᱟᱵᱚ ᱠᱮᱡᱤ ᱠᱷᱚᱡ ᱯᱤᱡᱤ ᱫᱷᱟᱹᱵᱤᱡ ᱛᱮ ᱚᱞᱪᱤᱠᱤ ᱛᱮ ᱚᱞᱚᱜ ᱯᱟᱲᱦᱟᱜ ᱪᱟᱹᱞᱩ ᱟᱠᱟᱱᱟ᱾ ᱚᱱᱠᱟ ᱜᱮ ᱡᱷᱟᱲᱠᱷᱚᱸᱰ ᱨᱮᱦᱚᱸ ᱪᱟᱹᱞᱩ ᱛᱮ ᱪᱟᱞᱟᱜ ᱠᱟᱱᱟ, ᱵᱤᱥᱥᱚᱵᱤᱫᱽᱫᱟᱞᱚᱭ ᱥᱛᱚᱨ ᱨᱮᱦᱚᱸ ᱠᱚ ᱯᱟᱲᱦᱟᱜ ᱠᱟᱱ ᱛᱟᱵᱚᱱ ᱛᱟᱦᱮᱱ ᱜᱮ, ᱩᱲᱤᱥᱥᱟ ᱨᱮᱦᱚᱸ ᱵᱚᱱ ᱧᱮᱞ ᱠᱟᱫᱟ ᱡᱮ ᱪᱟᱹᱞᱩ ᱟᱠᱟᱱᱟ᱾ ᱢᱮᱱᱠᱷᱟᱱ ᱡᱷᱟᱲᱠᱷᱚᱸᱰ ᱨᱮᱱᱟᱜ ᱢᱤᱫᱴᱮᱱ ᱯᱨᱚᱫᱮᱥ ᱡᱟᱦᱟᱸ ᱫᱚ ᱥᱟᱱᱛᱟᱲ ᱯᱟᱨᱜᱟᱱᱟ, ᱚᱸᱰᱮ ᱦᱟᱸᱜ ᱱᱤᱛᱚᱜ ᱥᱟᱱᱛᱟᱲ ᱠᱚᱠᱚ ᱵᱤᱨᱳᱫᱷ ᱫᱟ᱾ ᱠᱷᱟᱹᱞᱤ ᱚᱸᱰᱮ ᱥᱩᱢᱩᱝ ᱫᱚ ᱵᱟᱝ, ᱱᱤᱭᱟᱹ ᱠᱚᱭᱮᱠ ᱫᱤᱱ ᱨᱮ ᱟᱵᱟᱨ ᱧᱮᱞ ᱮᱱᱟ ᱟᱥᱟᱢ ᱨᱮᱦᱚᱸ ᱚᱱᱟ ᱡᱟᱦᱟᱸ ᱚᱞᱪᱤᱠᱤ ᱠᱚ ᱪᱟᱹᱞᱩ ᱞᱮᱫ, ᱪᱟᱹᱞᱩ ᱟᱠᱟᱫ ᱠᱚᱭᱮᱠ ᱫᱤᱱ ᱞᱟᱦᱟ ᱜᱮ, ᱚᱱᱟ ᱠᱤᱱᱛᱩ ᱦᱟᱭ ᱠᱳᱨᱴ ᱨᱮᱠᱚ ᱤᱫᱤ ᱠᱟᱫᱟ ᱥᱮᱠᱚ ᱠᱮᱥ ᱠᱟᱫᱟ᱾ ᱱᱚᱜᱼᱚᱭ ᱡᱮ ᱟᱵᱚ ᱥᱟᱱᱛᱟᱲ ᱦᱩᱭ ᱠᱟᱛᱮ ᱥᱟᱱᱛᱟᱞᱤ ᱯᱟᱹᱨᱥᱤ ᱨᱮᱱᱟᱜ ᱡᱟᱦᱟᱸ ᱞᱤᱯᱤ, ᱱᱚᱜᱼᱚᱭ ᱱᱤᱭᱟᱹ ᱵᱚᱱ ᱵᱤᱨᱩᱫᱷ ᱫᱟ ᱥᱮ ᱚᱱᱟ ᱵᱤᱨᱩᱫᱷ ᱨᱮᱵᱚᱱ ᱠᱮᱥ ᱫᱟ ᱥᱮ ᱵᱚᱱ ᱟᱱᱫᱳᱞᱚᱱ ᱫᱟ, ᱱᱚᱜᱼᱚᱭ ᱱᱤᱭᱟᱹ ᱪᱮᱫ ᱞᱮᱠᱟ ᱢᱮᱫ ᱛᱮᱢ ᱧᱮᱞ ᱫᱟ? ᱱᱚᱣᱟ ᱫᱚ ᱦᱩᱭᱩᱜ ᱠᱟᱱᱟ, ᱤᱧ ᱴᱷᱮᱱ ᱡᱚᱛᱫᱩᱨ ᱤᱧ ᱡᱟᱧ ᱵᱟᱲᱟᱭᱟ, ᱡᱮ ᱟᱵᱚᱣᱟᱜ ᱥᱟᱱᱛᱟᱲ ᱡᱚᱠᱷᱚᱱ ᱦᱩᱞ ᱵᱤᱫᱽᱨᱳᱦ ᱦᱩᱭ ᱞᱮᱱᱟ, ᱦᱩᱞ ᱛᱚ ᱥᱩᱨᱩ ᱞᱮᱱ ᱛᱟᱵᱚᱱᱟ ᱟᱵᱚᱣᱟᱜ ᱥᱟᱱᱛᱟᱲ ᱯᱚᱨᱜᱚᱱᱟ ᱠᱷᱚᱱ ᱜᱮ᱾ ᱥᱤᱫᱩ ᱠᱟᱹᱱᱦᱩ ᱚᱲᱟᱜ ᱫᱚ ᱵᱷᱚᱜᱽᱱᱟᱰᱤ ᱥᱟᱱᱛᱟᱲ ᱯᱚᱨᱜᱚᱱᱟ ᱜᱮ ᱯᱟᱲᱟᱜ ᱠᱟᱱᱟ᱾ ᱛᱚ ᱱᱚᱰᱮ ᱡᱚᱠᱷᱚᱱ ᱞᱟᱹᱲᱦᱟᱹᱭ ᱛᱟᱦᱮᱸ ᱠᱟᱱᱟ, ᱛᱚᱠᱷᱚᱱ ᱦᱩᱭᱩᱜ ᱠᱟᱱᱟ ᱱᱚᱣᱟ ᱞᱟᱹᱲᱦᱟᱹᱭ ᱨᱮ ᱢᱮᱠᱥᱤᱢᱟᱢ ᱢᱤᱫᱴᱟᱝ ᱢᱟᱱᱮ ᱵᱨᱤᱴᱤᱥ ᱡᱟᱦᱟᱸᱭ ᱠᱚ ᱛᱟᱦᱮᱸ ᱠᱟᱱᱟ, ᱱᱩᱠᱩ ᱫᱚᱠᱚ ᱛᱟᱦᱮᱸ ᱠᱟᱱᱟ, ᱱᱩᱠᱩ ᱚᱸᱰᱮ ᱢᱤᱫᱴᱟᱝ ᱦᱚᱲ ᱠᱚ ᱜᱚᱡ ᱞᱮᱫ ᱠᱚᱣᱟ᱾ ᱥᱟᱛᱮ ᱦᱩᱭᱩᱜ ᱠᱟᱱᱟ ᱟᱵᱚᱨᱮᱱ ᱥᱟᱱᱛᱟᱲ ᱨᱮᱱ ᱢᱮᱠᱥᱤᱢᱟᱢ ᱢᱟᱱᱮ ᱠᱩᱲᱤ ᱦᱚᱯᱚᱱ ᱪᱮᱛᱟᱱ ᱱᱟᱦᱟᱪᱟᱨ ᱠᱚ ᱠᱚᱨᱟᱣ ᱞᱮᱫᱟ, ᱢᱟᱱᱮ ᱡᱟ ᱥᱚᱡᱟ ᱠᱟᱛᱷᱟ ᱠᱚ ᱡᱟᱠᱮ ᱵᱚᱞᱮ ᱠᱚ, ᱢᱟᱱᱮ ᱪᱮᱫ ᱠᱚ ᱢᱮᱱᱟ, ᱫᱷᱚᱨᱥᱚᱱ ᱵᱟ ᱨᱮᱯ ᱠᱚ ᱠᱚᱨᱟᱣ ᱞᱮᱫ ᱠᱚᱣᱟ ᱡᱟᱦᱟᱸ ᱜᱮ ᱟᱨᱠᱤ᱾ ᱛᱚ ᱩᱱᱠᱩ ᱨᱮᱱ ᱠᱤᱪᱷᱩ ᱜᱤᱫᱽᱨᱟᱹ ᱢᱚᱴᱟᱢᱩᱴᱤ ᱱᱤᱛᱚᱜ ᱫᱚ ᱦᱩᱭᱩᱜ ᱠᱟᱱᱟ ᱠᱚ ᱡᱚᱱᱢᱚ ᱠᱟᱛᱮ ᱢᱮᱱᱟᱜ ᱠᱚᱣᱟ, ᱩᱱᱠᱩ ᱵᱚᱝᱥᱚ ᱨᱮᱠᱚ ᱵᱟᱹᱲᱛᱤ ᱠᱟᱱᱟ᱾ ᱟᱫᱚ ᱱᱩᱠᱩ ᱫᱚ ᱟᱵᱚᱨᱮᱱ ᱥᱟᱱᱛᱟᱲ ᱠᱟᱛᱷᱟ ᱞᱟᱹᱭ ᱨᱮᱱᱟᱜ ᱡᱟᱭᱜᱟ ᱫᱚ ᱵᱟᱝ ᱠᱟᱱᱟ, ᱡᱮ ᱟᱵᱚᱨᱮᱱ ᱥᱟᱱᱛᱟᱲ ᱢᱤᱫ ᱫᱤᱠᱮ ᱢᱮᱱᱟᱜ ᱠᱚᱣᱟ ᱚᱞᱪᱤᱠᱤ ᱠᱚ ᱠᱷᱚᱭ ᱠᱟᱱᱟ, ᱟᱨ ᱢᱤᱫ ᱫᱤᱠᱮ ᱦᱩᱭᱩᱜ ᱠᱟᱱᱟ ᱵᱷᱟᱴᱤᱠᱟᱱ ᱠᱷᱚᱱ ᱡᱟᱦᱟᱸᱭ ᱠᱚ ᱦᱮᱡ ᱞᱮᱱᱟ, ᱦᱮᱸ, ᱵᱷᱟᱴᱤᱠᱟᱱ ᱠᱳᱢᱯᱟᱱᱤ ᱡᱟᱦᱟᱸᱭ ᱠᱚ ᱦᱮᱡ ᱞᱮᱱᱟ, ᱩᱱᱠᱩ ᱠᱤᱪᱷᱩ ᱜᱤᱫᱽᱨᱟᱹ ᱠᱚ ᱫᱚᱦᱚ ᱦᱚᱴᱚ ᱟᱠᱟᱫ ᱠᱚᱣᱟ, ᱩᱱᱠᱩ ᱨᱮᱱ ᱜᱩᱥᱴᱤ ᱠᱚ ᱵᱟᱹᱲᱛᱤ ᱠᱟᱱᱟ, ᱩᱱᱠᱩ ᱫᱚ ᱟᱵᱚᱨᱮᱱ ᱫᱚ ᱵᱟᱝ ᱠᱟᱱᱟ ᱠᱚ᱾ ᱥᱟᱦᱮᱵ ᱠᱚᱨᱮᱱ ᱠᱤᱪᱷᱩ ᱢᱮᱱᱟᱜ ᱠᱚᱣᱟ, ᱩᱱᱠᱩ ᱛᱮᱦᱮᱧ ᱵᱤᱨᱳᱫᱷᱤᱛᱟ ᱠᱚ ᱠᱷᱚᱭ ᱠᱟᱱᱟ᱾ ᱛᱚ ᱱᱚᱰᱮ ᱫᱚ ᱢᱤᱫᱴᱟᱝ ᱟᱨ ᱢᱤᱫ ᱫᱷᱟᱣ ᱦᱩᱞ ᱨᱮᱱᱟᱜ ᱫᱚᱨᱠᱟᱨ ᱢᱮᱱᱟᱜᱼᱟ, ᱡᱮ ᱟᱵᱚᱨᱮᱱ ᱠᱚ ᱡᱤᱛᱟᱹᱜᱼᱟ ᱥᱮ ᱩᱱᱠᱩ ᱠᱚ ᱡᱤᱛᱟᱹᱜᱼᱟ, ᱟᱨ ᱢᱤᱫ ᱫᱷᱟᱣ ᱨᱮᱱᱟᱜ ᱫᱚᱨᱠᱟᱨ ᱢᱮᱱᱟᱜᱼᱟ᱾ ᱱᱩᱠᱩ ᱫᱚ ᱟᱵᱚᱨᱮᱱ ᱫᱚ ᱵᱟᱝ ᱠᱟᱱᱟ, ᱟᱵᱚᱨᱮᱱ ᱠᱟᱛᱷᱟ ᱫᱚ ᱵᱷᱩᱞ᱾ ᱩᱱᱠᱩᱣᱟᱜ ᱢᱟᱭᱟᱝ, ᱩᱱᱠᱩᱣᱟᱜ DNA ᱫᱚ ᱟᱵᱚ ᱥᱟᱛᱮ ᱵᱟᱭ ᱢᱮᱪᱟ᱾ ᱜᱚᱢᱠᱮ ᱦᱟᱸᱜ ᱪᱤᱠᱟᱛᱮᱢ ᱢᱮᱱ ᱫᱟᱲᱮᱭᱟᱜᱼᱟ ᱱᱚᱰᱮ ᱟᱵᱚᱨᱮᱱ ᱵᱟᱝ ᱠᱟᱱᱟ ᱠᱚ? ᱪᱮᱫᱟᱜ ᱩᱱᱠᱩ ᱦᱟᱸᱜ ᱩᱱᱠᱩᱣᱟᱜ ᱯᱟᱹᱨᱤᱥ ᱨᱮᱢ ᱧᱮᱞᱟ, ᱩᱱᱠᱩ ᱦᱟᱸᱜ ᱠᱚ ᱦᱮᱢᱵᱨᱚᱢ, ᱢᱩᱨᱢᱩ, ᱦᱟᱸᱥᱫᱟ ᱠᱟᱱᱟ, ᱥᱟᱶᱛᱮ ᱩᱱᱠᱩ ST certificate ᱦᱮᱱᱟᱜ ᱛᱟᱠᱚᱣᱟ, ᱩᱱᱠᱩ ᱥᱟᱱᱛᱟᱲ ᱛᱮᱠᱚ ᱨᱚᱨᱚᱲ ᱠᱟᱱᱟ᱾ ᱱᱤᱛᱚᱜ ᱫᱚ ᱡᱟᱦᱟᱸ ᱯᱚᱨᱤᱠᱠᱷᱟ ᱜᱮ ᱢᱮᱱᱟᱜ ᱛᱟᱠᱚᱣᱟ, ST ᱢᱮᱱᱟᱜ ᱠᱚᱣᱟ᱾ ᱪᱮᱴᱟᱨᱡᱤ ᱵᱟᱱᱟᱨᱡᱤ ᱦᱚᱸ ST certificate ᱢᱮᱱᱟᱜ ᱛᱟᱠᱚᱣᱟ᱾ ᱛᱟᱦᱚᱞᱮ ᱪᱮᱴᱟᱨᱡᱤ ᱵᱟᱱᱟᱨᱡᱤ ᱥᱟᱱᱛᱟᱲ ᱛᱮ ᱵᱟᱠᱚ ᱨᱚᱲ ᱮᱫᱟ, ᱥᱟᱱᱛᱟᱲ ᱛᱮ ᱵᱟᱠᱚ ᱨᱚᱲ ᱮᱫᱟ᱾ ᱵᱟᱨᱥᱤᱧ ᱯᱚᱨ ᱠᱚ ᱥᱮᱬᱟᱭᱟ, ᱪᱮᱴᱟᱨᱡᱤ ᱵᱟᱱᱟᱨᱡᱤ ᱠᱚ ᱥᱮᱬᱟᱭᱟ᱾ ᱤᱧ ᱛᱚ ᱱᱤᱡᱮ ᱵᱮᱠᱛᱤᱜᱚᱛᱚ, 2 ᱥᱮᱠᱮᱱᱰ, ᱤᱧ ᱛᱚ ᱫᱮᱣᱜᱷᱚᱨ, ᱫᱩᱢᱠᱟ, ᱱᱟᱭ ᱱᱟᱭ ᱠᱚᱨᱮ ᱫᱩᱢᱠᱟ ᱨᱮᱱᱟᱜ ᱚᱵᱷᱤᱜᱽᱜᱚᱛᱟ ᱛᱤᱧ, ᱱᱟᱭ ᱱᱟᱭ ᱠᱚᱨᱮ 50 ᱵᱟᱨ ᱠᱷᱚᱱ ᱵᱮᱥᱤ ᱵᱚᱨᱚᱝ ᱨᱮᱜᱩᱞᱟᱨ ᱤᱧ ᱪᱟᱞᱟᱣ ᱦᱤᱡᱩᱜᱼᱟ ᱫᱩᱢᱠᱟ᱾ ᱫᱩᱢᱠᱟ ᱪᱟᱞᱟᱣ ᱠᱟᱛᱮ ᱤᱧ ᱡᱟᱧ ᱧᱮᱞ ᱠᱟᱫᱟ, ᱫᱩᱢᱠᱟ ᱨᱮᱱ ᱥᱟᱱᱛᱟᱲ ᱡᱚᱛᱚᱴᱟ ᱥᱟᱱᱛᱟᱲ ᱛᱮᱠᱚ ᱨᱚᱲᱟ, ᱚᱱᱟ ᱠᱷᱚᱱ ᱚᱸᱰᱮᱱ ᱡᱟᱦᱟᱸᱭ ᱢᱮᱱᱟᱜ ᱠᱚᱣᱟ ᱪᱳᱫᱷᱩᱨᱤ, ᱟᱞᱚᱢ, ᱱᱩᱠᱩ ᱟᱹᱰᱤ ᱵᱷᱟᱜᱮ ᱥᱟᱱᱛᱟᱲ ᱛᱮᱠᱚ ᱨᱚᱲᱟ᱾ ᱡᱮᱠᱳᱱᱳ ᱢᱚᱱᱛᱨᱤ ᱥᱟᱶ ᱮᱢ ᱜᱚᱞᱯᱚ ᱟᱠᱟᱫ ᱥᱮ 10 ᱢᱤᱱᱤᱴ ᱯᱚᱨ ᱠᱷᱟᱱ ᱜᱮ ᱵᱟᱝᱞᱟ ᱛᱮᱢ ᱜᱚᱞᱯᱚ ᱞᱮᱠᱷᱟᱱ ᱦᱤᱱᱫᱤ ᱛᱮ ᱥᱟᱱᱛᱟᱲ ᱛᱮ ᱩᱛᱛᱚᱨ ᱮᱢᱟᱭ᱾ ᱛᱚ ᱥᱟᱵᱷᱟᱵᱤᱠ ᱠᱟᱨᱚᱱᱮ ᱩᱱᱠᱩ ᱡᱮᱢᱚᱱ ᱦᱩᱭᱩᱜ ᱠᱟᱱᱟ ᱞᱟᱹᱭᱫᱟᱢ ST certificate ᱢᱮᱱᱟᱜ ᱛᱟᱠᱚᱣᱟ, ᱴᱟᱭᱴᱮᱞ ᱢᱮᱱᱟᱜ ᱛᱟᱠᱚᱣᱟ, ᱮᱠᱤ ᱨᱚᱠᱚᱢ ᱟᱵᱚᱨᱮᱱ ᱡᱟᱦᱟᱸᱭ ᱪᱮᱴᱟᱨᱡᱤ ᱢᱩᱠᱷᱟᱨᱡᱤ ᱠᱚ ᱯᱷᱮᱠ ST ᱠᱟᱱᱟ, ᱱᱩᱠᱩᱣᱟᱜ ᱦᱚᱸ ST certificate ᱢᱮᱱᱟᱜ ᱛᱟᱠᱚᱣᱟ᱾ ᱟᱨ ᱪᱮᱫ ᱠᱚ ᱢᱮᱛᱟᱜᱼᱟ, ᱵᱟᱨᱥᱤᱧ ᱛᱮ ᱵᱟᱝᱞᱟ ᱥᱟᱱᱛᱟᱲ ᱛᱮ ᱠᱚ ᱨᱚᱲ ᱮᱫᱟ᱾ ᱱᱩᱠᱩ ᱟᱨ ᱩᱱᱠᱩ ᱢᱚᱫᱽᱫᱷᱮ ᱠᱳᱱᱳ ᱛᱚᱯᱷᱟᱛ ᱫᱚ ᱵᱟᱹᱱᱩᱜᱼᱟ᱾ ᱟᱵᱚᱨᱮᱱ ᱫᱚ ᱵᱟᱝ ᱠᱟᱱᱟ ᱠᱚ, ᱩᱱᱠᱩ ᱨᱮᱱ ᱫᱚ ᱦᱟᱱᱠᱩ ᱨᱮᱱ ᱠᱟᱱᱟ ᱠᱚ, ᱵᱷᱟᱴᱤᱠᱟᱱ ᱨᱮᱱ ᱠᱟᱱᱟ ᱠᱚ᱾ ᱡᱟᱦᱟᱸᱭ ᱠᱚ ᱦᱟᱸᱜ ᱠᱚ ᱵᱤᱨᱩᱫᱷ ᱫᱟ, ᱱᱩᱠᱩ ᱜᱚᱢᱠᱮ, ᱱᱩᱠᱩ ᱠᱞᱤᱭᱟᱨ ᱤᱭᱟᱹ ᱮᱢ ᱠᱮᱫᱟ, ᱥᱴᱮᱴᱢᱮᱱᱴ ᱮ ᱮᱢ ᱠᱮᱫᱟ, ᱡᱟᱦᱟᱸᱭ ᱠᱚ ᱚᱞᱪᱤᱠᱤ ᱠᱚ ᱵᱤᱨᱩᱫᱷ ᱫᱟ, ᱩᱱᱠᱩ ᱟᱵᱚᱨᱮᱱ ᱵᱟᱝ ᱠᱚ ᱦᱩᱭ ᱫᱟᱲᱮᱭᱟᱜᱼᱟ ᱥᱮ ᱵᱟᱝ ᱠᱟᱱᱟ ᱠᱚ᱾ ᱦᱮᱸ, ᱱᱩᱠᱩ ᱦᱟᱸᱜ ᱡᱟᱦᱟᱸᱭ ᱥᱟᱱᱛᱟᱞ ᱯᱟᱨᱜᱟᱱᱟ ᱨᱮᱞᱟᱝ ᱜᱟᱞᱢᱟᱨᱟᱜ ᱠᱟᱱ ᱛᱟᱦᱮᱱᱟ, ᱚᱸᱰᱮ ᱦᱚᱸ ᱢᱤᱫᱴᱮᱱ ᱥᱚᱢᱚᱥᱥᱟ ᱧᱮᱞ ᱠᱟᱱᱟ, ᱡᱟᱦᱟᱸ ᱫᱚ ᱞᱟᱦᱟᱨᱮ ᱜᱟᱞᱢᱟᱨᱟᱣ ᱩᱪᱤᱛ ᱛᱟᱦᱮᱸ ᱠᱟᱱ ᱛᱟᱞᱟᱝᱟ᱾ ᱚᱱᱟ ᱥᱟᱱᱛᱟᱞ ᱯᱟᱨᱜᱟᱱᱟ ᱮᱞᱟᱠᱟ ᱨᱮ ᱦᱟᱸᱜ ᱧᱮᱞ ᱠᱟᱱᱟ, ᱚᱱᱟ ᱠᱟᱪᱷᱟ ᱠᱟᱪᱷᱤ ᱮᱞᱟᱠᱟ ᱨᱮ ᱧᱮᱞ ᱠᱟᱱᱟ ᱡᱮ ᱟᱭᱢᱟ ᱡᱟᱦᱟᱸᱭ ᱠᱚᱠᱚ ᱠᱷᱨᱤᱥᱴᱟᱱ ᱠᱟᱱ ᱛᱟᱵᱚᱱᱟ, ᱡᱟᱦᱟᱸᱭ ᱠᱚᱣᱟᱜ ᱠᱟᱛᱷᱟ ᱱᱤᱛᱚᱜ ᱮᱢ ᱞᱟᱹᱭ ᱠᱮᱫᱟ ᱦᱟᱸᱜ, ᱩᱱᱠᱩ ᱦᱟᱸᱜ ᱱᱤᱛᱚᱜ ᱤᱭᱟᱹ ᱨᱮᱠᱚ ᱪᱟᱞᱟᱣ ᱠᱟᱱᱟ, ᱢᱩᱥᱞᱟᱹ ᱫᱷᱚᱨᱚᱢ ᱨᱮᱠᱚ ᱪᱟᱞᱟᱣ ᱠᱟᱱᱟ ᱥᱮ ᱢᱩᱥᱞᱟᱹ ᱴᱷᱮᱡ ᱠᱚ ᱡᱟᱶᱟᱭ ᱠᱟᱱ ᱛᱟᱠᱚᱣᱟ᱾ ᱡᱟᱶᱟᱭᱮᱱ ᱠᱷᱟᱡ ᱪᱤᱠᱟᱹᱭᱮᱱᱟ, ᱚᱸᱰᱮ ᱦᱟᱸᱜ ᱧᱮᱞ ᱠᱟᱱᱟ ᱡᱮ ᱤᱞᱮᱠᱥᱚᱱ ᱨᱮᱱᱟᱜ ᱡᱟᱦᱟᱸ ᱟᱵᱚ ᱵᱷᱳᱴ ᱨᱮᱵᱚᱱ ᱛᱤᱸᱜᱩ ᱨᱮᱱᱟᱜ ᱟᱹᱭᱫᱟᱹᱨ ᱵᱚᱱ ᱧᱟᱢ, ᱚᱱᱟ ᱨᱮᱱᱟᱜ ᱱᱩᱠᱩ ᱦᱟᱸᱜ ᱢᱩᱥᱞᱟᱹ ᱦᱟᱸᱜ ᱠᱤᱱᱛᱩ ᱯᱨᱚᱯᱷᱤᱴ ᱡᱟᱹᱥᱛᱤ ᱠᱚ ᱦᱟᱛᱟᱣ ᱮᱫᱟ᱾ ᱡᱮ ᱦᱚᱸᱜᱼᱚᱭ ᱡᱮ ᱟᱵᱚᱨᱮᱱ ᱦᱚᱲ ᱥᱮ ᱥᱟᱱᱛᱟᱲ ᱠᱚ ᱧᱩᱛᱩᱢᱚᱜ ᱠᱟᱱ ᱥᱮ ᱮᱥᱴᱤ ᱨᱤᱡᱟᱨᱵᱷᱮᱥᱚᱱ ᱦᱟᱛᱟᱣ ᱠᱟᱛᱮ ᱩᱱᱠᱩ ᱦᱟᱸᱜ ᱢᱩᱥᱞᱟᱹ ᱢᱤᱫᱴᱮᱱ ᱵᱮᱱᱤᱯᱷᱤᱴ ᱠᱚ ᱮᱢᱟ ᱠᱚ ᱠᱟᱱ, ᱱᱚᱜᱼᱚ ᱱᱚᱝᱠᱟᱱ ᱦᱚᱲ ᱫᱚ ᱢᱟᱱᱮ ᱪᱮᱫ ᱞᱮᱠᱟ ᱢᱮᱫ ᱛᱮᱢ ᱧᱮᱞ ᱠᱚᱣᱟ? ᱱᱩᱠᱩ ᱠᱤ ᱟᱵᱚ ᱱᱚᱜᱼᱚᱭ ᱮᱥᱴᱤ ᱠᱳᱴᱟ ᱨᱮᱱᱟᱜ ᱢᱤᱫᱴᱮᱱ ᱫᱩᱨᱩᱯᱚᱭᱳᱜᱽ ᱵᱟᱠᱚ ᱠᱚᱨᱟᱣ ᱮᱫᱟ? ᱥᱮ ᱢᱤᱫᱴᱮᱱ ᱟᱵᱚᱣᱟᱜ ᱦᱟᱥᱟ ᱫᱤᱠᱩ ᱴᱷᱮᱡ ᱥᱮ ᱪᱷᱟᱹᱛᱤᱠ ᱴᱷᱮᱡ ᱥᱮ ᱢᱩᱥᱞᱟᱹ ᱴᱷᱮᱡ ᱪᱟᱞᱟᱜ ᱠᱟᱱ ᱞᱮᱠᱟ ᱵᱟᱢ ᱧᱮᱞ ᱮᱫᱟ? ᱱᱤᱢᱚ ᱱᱩᱠᱩ ᱢᱟ ᱟᱹᱰᱤ ᱟᱵᱚ ᱡᱟᱹᱛ ᱵᱤᱨᱳᱫᱷᱤ ᱠᱟᱹᱢᱤ ᱠᱚ ᱠᱟᱹᱢᱤᱭᱮᱫ ᱠᱟᱱ ᱞᱮᱠᱟ ᱧᱮᱞᱚᱜ ᱠᱟᱱ᱾ ᱪᱮᱫ ᱮᱢ ᱢᱮᱱᱫᱟ? ᱤᱧ ᱫᱚ ᱱᱚᱣᱟ ᱧᱮᱞ ᱞᱟᱹᱜᱤᱫ ᱛᱮᱫᱚ ᱤᱧ ᱫᱚ ᱫᱮᱣᱜᱷᱚᱨ ᱪᱟᱞᱟᱣ ᱨᱮᱱᱟᱜ ᱫᱚᱨᱠᱟᱨ ᱵᱟᱹᱱᱩᱜ ᱛᱤᱧᱟ᱾ ᱤᱧ ᱡᱩᱫᱤ ᱟᱢᱟᱜ ᱢᱩᱨᱥᱤᱫᱟᱵᱟᱫ ᱜᱚᱝᱜᱟᱧ ᱯᱟᱨᱚᱢᱟ, ᱢᱟᱞᱫᱟ ᱠᱷᱚᱱ ᱟᱨ ᱫᱤᱱᱟᱡᱽᱯᱩᱨ ᱡᱩᱫᱤᱧ ᱵᱚᱞᱚᱱᱟ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱡᱮ ᱯᱚᱨᱤᱢᱟᱱ ᱢᱮᱱᱟᱜᱼᱟ, ᱚᱱᱟ ᱫᱚ ᱫᱮᱣᱜᱷᱚᱨ ᱠᱷᱚᱱ ᱫᱚ ᱠᱳᱱᱳ ᱚᱝᱥᱮ ᱵᱟᱝ ᱠᱚᱢᱟ, ᱵᱚᱨᱚᱝ ᱵᱮᱥᱤᱜᱼᱟ᱾ ᱫᱮᱣᱜᱷᱚᱨ ᱪᱟᱞᱟᱣ ᱨᱮᱱᱟᱜ ᱫᱚ ᱥᱟᱱᱛᱟᱲ ᱯᱚᱨᱜᱚᱱᱟ ᱵᱟᱝ ᱫᱚᱨᱠᱟᱨ ᱢᱮᱱᱟᱜᱼᱟ, ᱚᱲᱟᱜ ᱥᱩᱨ ᱨᱮᱜᱮ ᱢᱩᱨᱥᱤᱫᱟᱵᱟᱫ, ᱢᱟᱞᱫᱟ ᱮᱵᱚᱝ ᱦᱩᱭᱩᱜ ᱠᱟᱱᱟ ᱟᱵᱚᱣᱟᱜ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ᱾ ᱱᱚᱣᱟ ᱨᱮ ᱡᱮ ᱯᱚᱨᱤᱢᱟᱱ ᱥᱟᱱᱛᱟᱲ, ᱦᱮᱸ, ᱱᱤᱡᱮᱨᱟᱜ ᱤᱭᱟᱹ ᱪᱟᱵᱟ ᱠᱟᱛᱮ, ᱫᱷᱚᱨᱚᱢ ᱟᱠᱷᱨᱤᱧ ᱠᱟᱛᱮ, ᱮᱴᱟᱜ ᱫᱷᱚᱨᱢᱚ ᱨᱮ ᱠᱚᱱᱵᱷᱟᱨᱴ ᱠᱟᱛᱮ, ᱦᱮᱸ, ᱛᱮᱦᱮᱧ ᱦᱩᱭᱩᱜ ᱠᱟᱱᱟ ᱠᱳᱱᱳ ᱥᱚᱢᱚᱭ ᱦᱩᱭᱩᱜ ᱠᱟᱱᱟ ᱠᱷᱨᱤᱥᱴᱟᱱᱚᱜ ᱠᱟᱱᱟ ᱠᱚ, ᱥᱮᱛᱟᱜ ᱵᱮᱲᱟ ᱛᱟᱨᱟᱥᱤᱧ ᱵᱮᱲᱟ ᱠᱚ ᱦᱤᱱᱫᱩᱜ ᱠᱟᱱᱟ, ᱟᱹᱭᱩᱵ ᱵᱮᱲᱟ ᱠᱚ ᱢᱩᱥᱞᱟᱹᱜ ᱠᱟᱱᱟ, ᱮᱭ ᱠᱟᱛᱮ ᱡᱮᱨᱚᱠᱚᱢ ᱡᱟ ᱠᱚ ᱠᱚᱨᱟᱣ ᱠᱟᱫᱟ ᱵᱟ ᱡᱮᱨᱚᱠᱚᱢ ᱤᱧ ᱵᱮᱠᱛᱤᱜᱚᱛᱚ ᱪᱟᱹᱠᱨᱤ ᱥᱩᱛᱨᱮ ᱧᱮᱞ ᱠᱟᱫᱟ, ᱚᱱᱟ ᱫᱚ ᱥᱟᱱᱛᱟᱲ ᱯᱚᱨᱜᱟᱱᱟ ᱠᱷᱚᱱ ᱫᱚ ᱠᱳᱱᱳ ᱚᱝᱥᱮ ᱵᱟᱝ ᱠᱚᱢᱟ, ᱵᱮᱥᱤᱜᱼᱟ ᱵᱚᱨᱚᱝ᱾ ᱜᱚᱝᱠᱮ, ᱠᱤᱱᱛᱩ ᱢᱤᱫᱴᱮᱡ ᱡᱤᱱᱤᱥᱮᱢ ᱠᱷᱮᱭᱟᱞ ᱠᱟᱫᱟ, ᱱᱩᱠᱩ ᱦᱟᱸᱜ ᱡᱟᱦᱟᱸᱭ ᱠᱚ ᱠᱚᱱᱵᱷᱟᱨᱴᱮᱰ ᱤᱭᱟᱹ ᱠᱟᱱᱟ, ᱡᱟᱦᱟᱸᱭ ᱠᱚ ᱠᱚᱱᱵᱷᱟᱨᱴ ᱠᱟᱱᱟ ᱟᱵᱚ ᱫᱷᱚᱨᱚᱢ ᱠᱷᱚᱱ ᱮᱴᱟᱜ ᱫᱷᱚᱨᱚᱢ, ᱱᱩᱠᱩ ᱠᱤᱱᱛᱩ ᱚᱠᱚᱭ ᱠᱚ ᱵᱟᱵᱚ ᱦᱟᱸᱜ ᱵᱚᱱ ᱠᱚᱱᱵᱷᱟᱨᱴᱟ, ᱟᱵᱚ ᱥᱮᱫᱟᱭᱟᱜ ᱫᱷᱚᱨᱚᱢ ᱨᱮᱜᱮ ᱦᱮᱱᱟᱜ ᱵᱚᱱᱟ, ᱩᱱᱠᱩ ᱫᱚ ᱠᱤᱱᱛᱩ ᱩᱱᱠᱩ ᱠᱷᱚᱡ ᱥᱤᱠᱠᱷᱟ, ᱮᱰᱩᱠᱮᱥᱚᱱ ᱫᱤᱠ ᱫᱤᱭᱮ ᱫᱚ ᱠᱤᱱᱛᱩ ᱵᱚᱱ ᱛᱟᱭᱚᱢ ᱜᱮᱭᱟ᱾ ᱥᱮᱪᱮᱫ ᱦᱩᱭ ᱠᱟᱛᱮ ᱡᱟᱦᱟᱸᱭ ᱠᱚ ᱥᱮᱪᱮᱫ ᱟᱠᱟᱱᱟ ᱩᱱᱠᱩ ᱦᱚᱲ ᱠᱤᱱᱛᱩ ᱱᱤᱛᱚᱜ ᱦᱟᱸᱜ ᱧᱮᱞ ᱠᱚᱢ, ᱱᱚᱜᱼᱚᱭ ᱡᱮ ᱱᱤᱛᱚᱜ ᱥᱟᱱᱛᱟᱞᱤ ᱵᱷᱟᱥᱟ ᱟᱱᱫᱳᱞᱚᱱ ᱨᱮ ᱩᱱᱠᱩ ᱠᱳᱱᱳ ᱮᱱᱮᱢ ᱵᱟᱹᱱᱩᱜ ᱛᱟᱠᱚᱣᱟ ᱥᱮ ᱵᱟᱝ ᱠᱚ ᱜᱚᱲᱚᱜ ᱠᱟᱱᱟ, ᱱᱚᱜᱼᱚᱭ ᱱᱤᱭᱟᱹ ᱪᱤᱠᱤ ᱯᱟᱥᱱᱟᱣ ᱨᱮ ᱵᱟᱝ ᱠᱚ ᱜᱚᱲᱚᱜ ᱠᱟᱱᱟ, ᱥᱮ ᱦᱟᱥᱟ ᱨᱮᱱᱟᱜ ᱞᱟᱹᱲᱦᱟᱹᱭ ᱨᱮᱦᱚᱸ ᱵᱟᱝ ᱠᱚ ᱜᱚᱲᱚ ᱠᱟᱱᱟ, ᱥᱮ ᱱᱤᱛᱚᱜ ᱱᱚᱜᱼᱚᱭ ᱡᱮ ᱟᱵᱚ ᱫᱷᱚᱨᱚᱢ ᱠᱚᱨᱚᱢ ᱨᱟᱹᱠᱷᱤ ᱡᱚᱜᱟᱣ ᱥᱮ ᱟᱵᱚᱣᱟᱜ ᱥᱟᱱᱛᱟᱲᱤ ᱯᱟᱹᱨᱥᱤ ᱨᱟᱹᱠᱷᱤ ᱡᱚᱜᱟᱣ ᱨᱮᱦᱚᱸ ᱩᱱᱠᱩ ᱠᱤᱱᱛᱩ ᱵᱟᱝ ᱠᱚ ᱧᱮᱞᱚᱜ ᱠᱟᱱᱟ᱾ ᱱᱩᱠᱩ ᱠᱤᱱᱛᱩ ᱵᱤᱨᱩᱫᱷ ᱨᱮᱫᱚ ᱠᱤᱱᱛᱩ ᱠᱚ ᱧᱮᱞᱚᱜ ᱠᱟᱱᱟ ᱦᱟᱸᱜ᱾ ᱱᱩᱠᱩ ᱱᱚᱣᱟ ᱞᱟᱹᱜᱤᱫ ᱫᱳᱥ ᱫᱚ ᱩᱱᱠᱩ ᱫᱚ ᱵᱟᱝ, ᱱᱚᱣᱟ ᱞᱟᱹᱜᱤᱫ ᱫᱟᱭᱤ ᱫᱚ ᱩᱱᱠᱩ ᱫᱚ ᱵᱟᱝ ᱠᱟᱱᱟ ᱠᱚ᱾ ᱱᱚᱣᱟ ᱞᱟᱹᱜᱤᱫ ᱫᱟᱭᱤ ᱫᱚ ᱦᱩᱭᱩᱜ ᱠᱟᱱᱟ ᱟᱵᱚᱨᱮᱱ ᱟᱛᱳ ᱨᱮᱱ ᱢᱟᱱᱮ ᱵᱟᱝ ᱠᱚᱱᱵᱷᱟᱨᱴ ᱥᱟᱱᱛᱟᱲ᱾ ᱠᱟᱨᱚᱱ ᱦᱩᱭᱩᱜ ᱠᱟᱱᱟ ᱟᱨᱴᱤᱠᱮᱞ 341, 342 ᱮ ᱞᱟᱹᱭ ᱫᱟ, ᱡᱩᱫᱤ ᱟᱡ ᱡᱟᱦᱟᱸᱭ ᱦᱚᱲ ᱟᱭᱟᱜ ᱟᱹᱱ ᱟᱹᱨᱤ ᱵᱟᱭ ᱢᱟᱱᱟᱣᱟ, ᱟᱡ ᱥᱟᱱᱛᱟᱲ ᱞᱮᱠᱟᱛᱮ ᱵᱟᱭ ᱵᱟᱯᱞᱟᱜ ᱠᱟᱱᱟ, ᱥᱟᱱᱛᱟᱲ ᱞᱮᱠᱟᱛᱮ ᱵᱟᱭ ᱵᱷᱟᱸᱰᱟᱱᱚᱜ ᱠᱟᱱᱟ, ᱥᱟᱱᱛᱟᱲ ᱞᱮᱠᱟ, ᱤᱧ ᱥᱟᱵ ᱠᱤᱫᱟᱹᱧ, ᱢᱟᱞᱫᱟ ᱨᱮᱱᱟᱜ ᱢᱚᱴᱟᱢᱩᱴᱤ, ᱢᱩᱨᱥᱤᱫᱟᱵᱟᱫ ᱟᱢᱟᱜ ᱦᱩᱭᱩᱜ ᱠᱟᱱᱟ ᱢᱚᱬᱮ ᱜᱚᱴᱟᱝ ᱚᱲᱟᱜ ᱨᱮ ᱢᱤᱫᱴᱟᱝ ᱦᱩᱭᱩᱜ ᱠᱟᱱᱟ ᱠᱷᱨᱤᱥᱴᱟᱱ ᱠᱟᱱᱟ ᱠᱚ᱾ ᱮᱨᱯᱚᱨ ᱩᱱᱤ ᱢᱤᱫᱴᱟᱝ ᱡᱟᱦᱟᱸᱭ ᱠᱷᱨᱤᱥᱴᱟᱱ ᱠᱟᱱᱟ, ᱩᱱᱤ ᱫᱚ ᱠᱤᱱᱛᱩ ᱵᱟᱭ ᱢᱟᱱᱟᱣ ᱮᱫᱟ ᱟᱭᱟᱜ ᱟᱹᱱ ᱟᱹᱨᱤ, ᱮᱡ ᱯᱟᱨ 341 ᱫᱷᱟᱨᱟ ᱢᱚᱛᱮ ᱥᱚᱝᱵᱤᱫᱷᱟᱱ ᱨᱮᱱᱟᱜ, ᱩᱱᱤ ᱫᱚ ᱠᱤᱱᱛᱩ ᱮᱥᱴᱤ ᱥᱟᱨᱴᱤᱯᱷᱤᱠᱮᱴ ᱧᱟᱢ ᱨᱮᱱᱟᱜ ᱠᱟᱛᱷᱟ ᱵᱟᱝ ᱠᱟᱱᱟ, ᱩᱱᱤᱭᱟᱜ ᱫᱚ ᱵᱟᱝ ᱠᱟᱱᱟ᱾ ᱠᱤᱱᱛᱩ ᱚᱱᱟ ᱡᱟᱦᱟᱸ ᱟᱯᱮ ᱚᱸᱰᱮ ᱜᱮ ᱡᱩᱫᱤ ᱦᱩᱭᱩᱜᱼᱟ, ᱟᱛᱳ ᱨᱮ ᱡᱩᱫᱤ ᱯᱟᱸᱪᱴᱤ, 10ᱴᱤ ᱥᱟᱱᱛᱟᱲ ᱢᱮᱱᱟᱜ ᱠᱚ, ᱢᱤᱫᱴᱟᱝ ᱠᱷᱨᱤᱥᱴᱟᱱ ᱠᱟᱱᱟᱭ, ᱱᱩᱠᱩ ᱱᱚᱴᱤ ᱥᱟᱱᱛᱟᱲ ᱱᱩᱭ ᱥᱚᱢᱯᱩᱨᱱᱚ ᱨᱚᱠᱚᱢ ᱵᱷᱟᱵᱮ ᱱᱚᱣᱟ ᱨᱮᱱᱟᱜ ᱵᱤᱨᱳᱫᱷᱤᱛᱟ ᱫᱚ ᱠᱳᱱᱳᱫᱤᱱ ᱵᱟᱠᱚ ᱠᱚᱨᱟᱣ ᱮᱫᱟ᱾ ᱡᱚᱠᱷᱚᱱᱮ ᱵᱟᱯᱞᱟᱜᱼᱟ, ᱛᱚᱠᱷᱚᱱ ᱦᱚᱸᱠᱚ ᱜᱚᱲᱚᱣᱟᱭ ᱠᱟᱱᱟ, ᱵᱷᱟᱸᱰᱟᱱ ᱦᱚᱸᱠᱚ ᱜᱚᱲᱚᱣᱟᱭ ᱠᱟᱱᱟ, ᱡᱩᱫᱤ ᱡᱟᱦᱟᱱᱟᱜ ᱠᱷᱟᱹᱡᱟᱹᱲᱤ ᱮᱢ ᱮᱫᱟ, ᱚᱱᱟ ᱦᱚᱸᱠᱚ ᱫᱟᱹᱲ ᱤᱫᱤᱭᱮ ᱠᱟᱱᱟ, ᱡᱚᱛᱚ ᱠᱤᱪᱷᱩ ᱨᱮ᱾ ᱟᱨ ᱡᱮᱦᱮᱛᱩ ᱱᱩᱠᱩᱣᱟᱜ ᱯᱨᱚᱥᱨᱚᱭ ᱪᱷᱟᱲᱟ ᱩᱱᱤ ᱫᱚ ᱵᱟᱭ ᱫᱟᱲᱮ ᱠᱮᱭᱟ᱾ ᱱᱚᱣᱟ ᱨᱮ ᱯᱮᱪᱷᱚᱱ ᱦᱩᱭᱩᱜ ᱠᱟᱱᱟ ᱡᱟᱦᱟᱸᱭ ᱱᱚᱱ ᱠᱚᱱᱵᱷᱟᱨᱴᱮᱰ ᱥᱟᱱᱛᱟᱲ, ᱱᱩᱠᱩ ᱜᱮ ᱵᱚᱫᱢᱟᱥ ᱮᱠᱫᱚᱢ ᱟᱥᱚᱞ᱾ ᱱᱩᱠᱩ ᱡᱩᱫᱤ ᱢᱤᱫ ᱫᱷᱟᱣ ᱵᱤᱰᱤᱳ ᱚᱯᱷᱤᱥ ᱠᱚ ᱠᱚᱢᱯᱞᱮᱱᱟ ᱡᱮ 341 ᱫᱷᱟᱨᱟ, 342 ᱛᱮ ᱱᱩᱭ ᱫᱚ ᱟᱹᱱ ᱟᱹᱨᱤ ᱵᱟᱭ ᱢᱟᱱᱟᱣᱟ, ᱱᱩᱭᱟᱜ ᱥᱟᱨᱴᱤᱯᱷᱤᱠᱮᱴ ᱱᱤᱛᱚᱜ ᱜᱮ ᱠᱮᱱᱥᱮᱞ ᱟᱠᱚ᱾ ᱠᱤᱱᱛᱩ ᱱᱩᱠᱩ ᱠᱚᱢᱯᱞᱮᱱ ᱦᱚᱸ ᱵᱟᱠᱚ ᱠᱚᱨᱟᱣᱟ᱾ ᱟᱨ ᱱᱩᱭ ᱦᱩᱭᱩᱜ ᱠᱟᱱᱟ ᱡᱷᱚᱛᱚ ᱠᱷᱚᱱ ᱵᱮᱥᱤ ᱥᱚᱦᱚᱡᱳᱜᱤᱛᱟ ᱠᱚ ᱮᱢᱟ ᱠᱚ ᱱᱩᱠᱩ, ᱦᱟᱺᱰᱤ ᱵᱚᱫᱚᱞ ᱛᱮ, ᱯᱚᱭᱥᱟ ᱵᱚᱫᱚᱞ ᱛᱮ, 10 ᱴᱟᱠᱟ ᱵᱚᱫᱚᱞ ᱛᱮ᱾ ᱫᱟᱭᱤ ᱫᱚ ᱩᱱᱠᱩ ᱫᱚ ᱵᱟᱝ ᱠᱟᱱᱟ ᱠᱚ, ᱫᱟᱭᱤ ᱫᱚ ᱟᱵᱚᱨᱮᱱ ᱥᱟᱱᱛᱟᱲ ᱠᱟᱱᱟ ᱠᱚ᱾ ᱛᱟᱦᱞᱮ ᱵᱩᱡᱩᱜ ᱠᱟᱱᱟ ᱱᱚᱰᱮ ᱦᱟᱸᱜ, ᱜᱚᱢᱠᱮᱭᱟᱜ ᱞᱟᱹᱭ ᱞᱮᱠᱟᱛᱮ ᱡᱩᱫᱤ ᱱᱤᱭᱟᱹ ᱠᱟᱠᱷᱟᱱ ᱛᱮᱫᱚ ᱡᱟᱦᱟᱸᱭ ᱫᱟᱭᱤ ᱦᱮᱱᱟᱜ ᱠᱚ ᱠᱷᱟᱡ, ᱛᱟᱦᱞᱮ ᱫᱚ ᱩᱱᱠᱩ ᱫᱚ ᱟᱵᱚ ᱡᱟᱦᱟᱸᱭ ᱠᱚ ᱦᱚᱸ ᱱᱚᱱ ᱠᱚᱱᱵᱷᱟᱨᱴᱮᱰ ᱠᱟᱱᱟ ᱵᱚᱱ ᱥᱮ ᱟᱵᱚ ᱡᱟᱦᱟᱸᱭ ᱠᱚ ᱦᱟᱸᱜ ᱮᱴᱟᱜ ᱫᱷᱚᱨᱚᱢ ᱨᱮ ᱵᱟᱝᱵᱚᱱ ᱪᱟᱞᱟᱣ ᱠᱟᱱᱟ, ᱦᱚᱸᱜᱼᱚ ᱱᱤᱭᱟᱹ ᱦᱟᱸᱜ ᱱᱩᱠᱩ ᱟᱵᱚ ᱠᱟᱱᱟ ᱵᱚᱱ ᱫᱟᱭᱤ᱾ ᱟᱨ ᱢᱤᱫᱴᱮᱱ ᱜᱚᱢᱠᱮ ᱧᱮᱞ ᱠᱟᱱᱟ, ᱱᱤᱛᱚᱜ ᱟᱵᱚ ᱫᱷᱚᱨᱚᱢ ᱢᱩᱫᱽ ᱨᱮᱦᱚᱸ ᱱᱤᱛᱚᱜ ᱧᱮᱞᱚᱜ ᱠᱟᱱᱟ, ᱡᱟᱦᱟᱸᱭ ᱠᱚ ᱦᱟᱸᱜ ᱟᱵᱚ ᱢᱟᱨᱮ ᱫᱷᱚᱨᱚᱢ ᱨᱮ ᱢᱮᱱᱟᱜ ᱵᱚᱱᱟ, ᱱᱩᱠᱩ ᱠᱤᱱᱛᱩ ᱱᱩᱠᱩ ᱦᱟᱸᱜ ᱰᱟᱭᱨᱮᱠᱴᱞᱤ ᱢᱟᱱᱮ ᱢᱩᱥᱞᱟᱹ ᱫᱷᱚᱨᱚᱢ ᱵᱚᱱ ᱦᱟᱛᱟᱣ ᱮᱫᱟ᱾ ᱱᱚᱜᱼᱚᱭ ᱡᱮ ᱟᱵᱚᱣᱟᱜ ᱥᱮᱫᱟᱭᱟᱜ ᱢᱟᱨᱮ ᱫᱷᱚᱨᱚᱢ ᱥᱮ ᱟᱵᱚᱣᱟᱜ ᱡᱟᱦᱟᱸ ᱠᱟᱞᱪᱟᱨ ᱠᱚ ᱢᱮᱱᱟᱜ ᱟᱠᱟᱫ, ᱱᱚᱜᱼᱚ ᱱᱤᱭᱟᱹ ᱵᱟᱹᱜᱤ ᱠᱟᱛᱮ ᱮᱴᱟᱜ ᱫᱷᱚᱨᱚᱢ ᱥᱮᱫ ᱵᱚᱱ ᱪᱟᱞᱟᱜ ᱠᱟᱱᱟ, ᱱᱚᱜᱼᱚ ᱱᱤᱭᱟᱹ ᱪᱮᱫ ᱞᱮᱠᱟ ᱢᱮᱫ ᱛᱮᱢ ᱧᱮᱞᱟ? ᱚᱱᱟ ᱛᱚᱧ ᱞᱟᱹᱭ ᱠᱮᱫᱟ, ᱚᱱᱟ ᱥᱚᱨᱴ ᱠᱚᱨᱮᱢ ᱞᱟᱹᱭᱟ, 1 ᱢᱤᱱᱤᱴ ᱨᱮᱢ ᱞᱟᱹᱭ ᱢᱮ, 2 ᱢᱤᱱᱤᱴ ᱜᱟᱱ ᱨᱮ ᱞᱟᱹᱭ ᱢᱮ᱾ ᱟᱵᱚ ᱫᱟᱭᱤ᱾ ᱟᱵᱚ ᱫᱟᱭᱤ᱾ ᱦᱮᱸ, ᱟᱵᱚ ᱜᱮᱛᱚ ᱫᱟᱭᱤ᱾ ᱟᱵᱚ ᱡᱩᱫᱤ ᱛᱮᱦᱮᱧ ᱥᱟᱨᱴᱤᱯᱷᱤᱠᱮᱴ ᱜᱮ ᱵᱟᱭ ᱧᱟᱢᱟ, ᱩᱱᱤ ᱫᱚ ᱨᱤᱡᱟᱨᱵᱷᱮᱥᱚᱱ ᱨᱮᱱᱟᱜ ᱯᱷᱮᱥᱤᱞᱤᱴᱤ ᱫᱚ ᱵᱟᱭ ᱧᱟᱢ ᱠᱮᱭᱟ᱾ ᱩᱱᱤ ᱡᱩᱫᱤ ᱡᱮ ᱢᱩᱦᱩᱨᱛᱮ ᱡᱩᱫᱤᱢ ᱠᱚᱢᱯᱞᱮᱱ ᱠᱮᱭᱟ, ᱢᱤᱫᱴᱟᱝ ᱠᱷᱨᱤᱥᱪᱟᱱ ᱡᱟᱦᱟᱸᱭ ᱜᱮ ᱢᱮᱱᱟᱭᱟ ᱵᱩᱱᱤᱭᱟᱫᱯᱩᱨ ᱨᱮ, ᱟᱢ ᱡᱚᱠᱷᱚᱱ ᱜᱮ ᱯᱟᱥᱮᱨ ᱦᱚᱲ ᱠᱚ ᱠᱚᱢᱯᱞᱮᱱ ᱠᱮᱭᱟ, ᱱᱩᱭ ᱫᱚ ᱟᱨᱴᱤᱠᱮᱞ 341, 42 ᱛᱮ ᱵᱟᱭ ᱧᱟᱢ, ᱠᱚᱨᱟᱣ ᱫᱟ, ᱮᱥᱴᱤ ᱨᱤᱡᱟᱨᱵᱷᱮᱥᱚᱱ ᱵᱟᱝ ᱛᱟᱦᱮᱱ ᱛᱟᱭᱟ ᱵᱤᱰᱤᱳ ᱴᱷᱮᱱ, ᱯᱚᱨᱮᱨ ᱫᱤᱱᱮ ᱠᱮᱱᱥᱮᱞᱚᱜ ᱛᱟᱭᱟ᱾ ᱠᱤᱱᱛᱩ ᱟᱡ ᱯᱚᱨᱡᱚᱱᱛᱚ ᱡᱟᱦᱟᱸᱭ ᱠᱚ ᱠᱚᱨᱟᱣ ᱠᱟᱫᱟ, ᱟᱸᱡᱚᱢ ᱠᱟᱫᱟᱢ? ᱤᱧ ᱛᱚ ᱵᱟᱹᱧ ᱟᱸᱡᱚᱢ ᱠᱟᱫᱟ᱾ ᱢᱩᱥᱞᱤᱢ ᱠᱷᱮᱛᱨᱮ ᱛᱟᱭ ᱜᱮ ᱦᱩᱭ ᱠᱚᱜᱼᱟ᱾